ᱛᱮᱦᱮᱧ ᱫᱚᱧ ᱞᱟᱹᱭ ᱟᱯᱮᱭᱟ ᱤᱧᱟᱹᱜ ᱡᱟᱱᱟᱢ ᱟᱹᱛᱩ ᱟᱨ ᱤᱧᱟᱹᱜ ᱫᱤᱥᱚᱢ ᱠᱟᱹᱱᱟᱹᱧ ᱚᱠᱟᱨᱮ, ᱚᱱᱟ ᱟᱹᱛᱩ ᱵᱟᱨᱮᱛᱮ᱾ ᱛᱚ ᱪᱚᱞᱚ ᱥᱴᱟᱨᱴ ᱞᱮᱜᱮ ᱵᱚᱱ ᱵᱷᱤᱰᱤᱭᱳ, ᱢᱟᱲᱟᱝ ᱠᱷᱚᱱᱟᱜ ᱞᱟᱥᱴ ᱫᱷᱟᱹᱵᱤᱡ ᱧᱮᱞ ᱯᱮ᱾ ᱫᱟᱠᱟ ᱠᱚ ᱪᱚᱸᱫᱟ ᱵᱟᱲᱟ ᱠᱟᱛᱮ ᱤᱧᱤᱧ ᱦᱮᱡ ᱮᱱᱟ ᱵᱤᱴᱤ ᱟᱨ ᱵᱤᱴᱤ ᱟᱡ ᱵᱟᱵᱟ ᱧᱮᱞ᱾ ᱛᱚ ᱵᱤᱴᱤ ᱢᱟ ᱟᱡ ᱵᱟᱵᱟ ᱴᱷᱮᱱ ᱫᱟᱹᱲ ᱛᱮ ᱪᱟᱞᱟᱣ ᱟᱠᱟᱱᱟᱭ ᱠᱷᱮᱞ ᱞᱟᱹᱜᱤᱫ ᱛᱮ᱾ ᱩᱱᱠᱤᱱᱤᱧ ᱧᱮᱞ ᱵᱟᱲᱟ ᱠᱮᱫ ᱠᱤᱱ ᱛᱮ ᱦᱮᱡ ᱟᱛᱤᱧ ᱧᱮᱞ ᱠᱮᱫᱼᱟ ᱫᱚ ᱵᱟᱵᱟᱭ ᱟᱹᱜᱩ ᱟᱠᱟᱫᱼᱟᱭ ᱡᱤᱞ᱾ ᱛᱚ ᱪᱚᱞᱚ ᱡᱤᱞ ᱜᱤᱧ ᱩᱛᱩ ᱞᱟᱹᱜᱤᱫ, ᱚᱱᱟ ᱞᱟᱹᱜᱤᱫ ᱢᱚᱥᱞᱟ ᱠᱚᱧ ᱨᱮᱰᱤ ᱵᱟᱲᱟ ᱠᱮᱫ ᱛᱮ ᱯᱮᱸᱭᱟᱡᱽ ᱤᱧ ᱜᱮᱫ ᱠᱮᱫᱼᱟ᱾ ᱟᱨ ᱤᱱᱟᱹ ᱯᱚᱨᱮ ᱚᱱᱟ ᱢᱚᱥᱞᱟ ᱠᱚᱦᱚᱸ ᱤᱱᱟᱹᱜ ᱛᱮᱜᱮᱧ ᱨᱮᱰᱤ ᱦᱩᱭ ᱞᱮᱫ ᱛᱟᱦᱮᱸᱫ᱾ ᱟᱨ ᱫᱚ ᱵᱟᱵᱟ ᱟᱨ ᱵᱤᱴᱤ ᱧᱮᱞ ᱠᱤᱱ ᱯᱮ ᱪᱮᱫ ᱞᱮᱠᱟ ᱫᱩᱲᱩᱵ ᱟᱛᱮ ᱠᱤᱱ ᱠᱷᱮᱞ ᱠᱟᱱᱟ᱾ ᱵᱤᱴᱤ ᱪᱚᱸᱫᱟᱭᱮᱫᱼᱟᱭ ᱟᱨ ᱵᱟᱵᱟ ᱫᱚ ᱫᱩᱲᱩᱵ ᱟᱠᱟᱱᱟᱭ᱾ ᱛᱚ ᱤᱧ ᱦᱚᱸ ᱩᱛᱩ ᱪᱚᱸᱫᱟᱧ ᱮᱦᱚᱵ ᱠᱮᱫ ᱛᱤᱧᱟᱹ᱾ ᱟᱨ ᱛᱮᱦᱮᱧ ᱫᱚ ᱪᱩᱞᱦᱟᱹ ᱨᱮᱜᱮ ᱪᱚᱸᱫᱟ ᱦᱩᱭᱩᱜ ᱠᱟᱱᱟ, ᱨᱟᱵᱟᱝ ᱦᱚᱸ ᱵᱩᱡᱷᱟᱹᱜ ᱠᱟᱱᱟ ᱥᱮ ᱟᱹᱰᱤ ᱪᱮᱦᱨᱟ ᱪᱩᱞᱦᱟᱹ ᱨᱮ ᱠᱷᱟᱱ ᱫᱚ᱾ ᱟᱨ ᱱᱩᱭ ᱜᱤᱫᱽᱨᱟᱹ ᱧᱮᱞᱮ ᱯᱮ, ᱤᱧ ᱫᱚ ᱨᱟᱵᱟᱝ ᱛᱮ ᱪᱩᱞᱦᱟᱹ ᱨᱤᱧ ᱪᱚᱸᱫᱟᱭᱮᱫᱼᱟ ᱡᱩᱨᱩᱜ ᱠᱟᱛᱮ, ᱟᱨ ᱱᱩᱭ ᱠᱷᱟᱱ ᱟᱹᱨᱩᱵᱚᱜ ᱠᱟᱱᱟᱭ ᱨᱮᱭᱟᱲ ᱫᱟᱜ ᱨᱮ᱾ ᱤᱱᱟᱹ ᱤᱥᱤᱱ ᱵᱟᱲᱟ ᱠᱟᱛᱮ ᱵᱤᱴᱤᱧ ᱮᱢᱟ ᱦᱟᱫᱮᱭᱟ᱾ ᱵᱤᱴᱤᱭᱟᱜ ᱫᱚ ᱡᱤᱞ ᱠᱚ ᱦᱟᱹᱠᱩ ᱠᱚᱫᱚ ᱟᱭᱢᱤᱥᱚ ᱠᱚᱫᱚ ᱯᱩᱨᱟᱹ ᱯᱷᱮᱵᱟᱨᱮᱴ᱾ ᱧᱮᱞᱮ ᱯᱮ ᱥᱮ ᱪᱮᱫ ᱞᱮᱠᱟᱭ ᱡᱚᱢᱮᱜᱼᱟ, ᱵᱟᱵᱟᱨᱮ, ᱦᱚᱯᱚᱱ ᱦᱚᱯᱚᱱ ᱢᱚᱪᱟ ᱛᱮ ᱯᱩᱨᱟᱹ ᱯᱮᱥᱟᱣ ᱜᱚᱫ ᱠᱟᱜ ᱠᱟᱱᱟ᱾ ᱤᱧᱟᱹᱜ ᱡᱟᱱᱟᱢ ᱚᱲᱟᱜ ᱫᱚ ᱡᱟᱢᱥᱚᱲᱟ ᱟᱨ ᱡᱟᱶᱟᱭ